ᱛᱚ ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱧᱮᱞ ᱫᱟᱲᱮᱭᱟᱜᱼᱟ ᱯᱮ ᱛᱤᱱᱟᱹᱜ ᱠᱩᱦᱟᱥᱟ, ᱛᱚ ᱪᱮᱫ ᱦᱚᱸ ᱵᱟᱝ ᱧᱮᱞᱚᱜ ᱠᱟᱱᱟ, ᱦᱟᱱᱮ ᱯᱩᱨᱟᱹ ᱮᱠᱮᱱ ᱟᱹᱞᱤᱧᱟᱜ ᱯᱷᱮᱥ ᱟᱨ ᱦᱟᱱᱛᱮ ᱫᱚ ᱫᱷᱩᱸᱫ᱾ ᱛᱚ ᱦᱮᱱᱟᱜ ᱞᱮᱭᱟ ᱛᱤᱦᱤᱧ ᱫᱚ ᱫᱟᱨᱡᱤᱞᱤᱝ ᱨᱮ, ᱪᱷᱩᱴᱤ ᱢᱟᱱᱟᱣ ᱞᱮ ᱦᱮᱡ ᱟᱠᱟᱱᱟ᱾ ᱟᱨ ᱯᱩᱨᱟᱹ ᱮᱠᱫᱚᱢ ᱟᱹᱰᱤ ᱢᱚᱡᱽ ᱣᱮᱫᱟᱨ, ᱠᱩᱦᱟᱥᱟ ᱠᱩᱦᱟᱥᱟ, ᱟᱨ ᱠᱞᱤᱭᱟᱨ ᱛᱟᱦᱮᱱ ᱠᱷᱟᱡ ᱫᱚ ᱵᱚᱞᱮ ᱵᱩᱨᱩ ᱠᱚ ᱧᱮᱞ ᱠᱚᱜᱼᱟ, ᱦᱤᱞ ᱵᱷᱤᱭᱩ ᱧᱮᱞ ᱠᱚᱜᱼᱟ᱾ ᱱᱤᱛᱚᱜ ᱫᱚ ᱪᱮᱫ ᱦᱚᱸ ᱵᱟᱝ ᱧᱮᱞᱚᱜ ᱠᱟᱱᱟ᱾ ᱦᱚᱞᱟ ᱞᱮ ᱦᱮᱡ ᱟᱹᱭᱩᱵ ᱠᱟᱱᱟ ᱟᱨ ᱱᱤᱛᱚᱜ ᱫᱚ ᱥᱮᱛᱟᱜ ᱥᱮᱛᱟᱜ ᱴᱟᱦᱞᱟ ᱦᱩᱭᱩᱜ ᱠᱟᱱᱟ᱾ ᱤᱧ ᱟᱨ ᱵᱟᱵᱟᱭ ᱯᱟᱯᱟ ᱞᱤᱧ ᱦᱮᱡ ᱠᱟᱱᱟ ᱟᱨ ᱦᱚᱲ ᱠᱚᱦᱚᱸ ᱯᱩᱨᱟᱹ ᱠᱚ ᱴᱟᱦᱞᱟ ᱵᱟᱲᱟᱜ ᱠᱟᱱᱟ ᱩᱱᱠᱩ᱾ ᱦᱚᱸᱜᱼᱚᱭ ᱱᱤᱛᱚᱜ ᱠᱷᱚᱡ ᱠᱤᱪᱨᱤᱡ ᱞᱟᱜᱟᱣ ᱮᱦᱚᱵ ᱠᱟᱱᱟ ᱱᱩᱭ ᱫᱚ᱾ ᱚᱱᱟ ᱠᱚᱫᱚ ᱯᱩᱨᱟᱹ ᱢᱟᱨᱠᱮᱴ ᱠᱟᱱᱟ, ᱯᱩᱨᱟᱹ ᱱᱤᱛᱚᱜ ᱫᱚᱠᱚ ᱵᱚᱱᱫ ᱟᱠᱟᱫᱟ᱾ ᱟᱹᱭᱩᱵ ᱵᱮᱞᱟ ᱱᱚᱣᱟ ᱠᱚᱫᱚ ᱡᱷᱤᱡᱚᱜᱼᱟ ᱯᱩᱨᱟᱹ᱾ ᱟᱹᱭᱩᱵ ᱵᱮᱞᱟ ᱥᱮ ᱛᱷᱚᱲᱟ ᱚᱱᱠᱟ ᱤᱭᱟᱹ ᱧᱚᱜ ᱠᱟᱛᱮ, ᱵᱮᱞᱟ ᱧᱚᱜ ᱠᱟᱛᱮ᱾ ᱟᱨ ᱦᱚᱸᱜᱼᱚᱭ ᱱᱚᱣᱟ ᱫᱚ ᱠᱟᱱᱟ ᱱᱚᱰᱮ ᱫᱟᱨᱡᱤᱞᱤᱝ ᱨᱮᱭᱟᱜ ᱪᱳᱨᱟᱥᱛᱟ᱾ ᱱᱚᱰᱮ ᱜᱮ ᱯᱩᱨᱟᱹ ᱦᱚᱲ ᱠᱚ ᱫᱩᱲᱩᱵ ᱠᱚᱜᱼᱟ, ᱪᱟ ᱠᱚ ᱧᱩ ᱵᱟᱲᱟᱭᱟ᱾ ᱯᱩᱨᱟᱹ ᱢᱚᱡᱽ ᱟᱹᱭᱠᱟᱹᱜᱼᱟ ᱱᱚᱣᱟ ᱡᱟᱭᱜᱟ ᱨᱮ᱾ ᱦᱳᱭ, ᱥᱮᱛᱟᱜ ᱥᱮᱛᱟᱜ ᱪᱮᱫ ᱦᱚᱸ ᱵᱟᱝ ᱧᱮᱞᱚᱜ ᱠᱟᱱᱟ, ᱵᱟᱝᱠᱷᱟᱱ ᱟᱹᱰᱤ ᱢᱚᱡᱽ ᱟᱹᱭᱠᱟᱹᱜ ᱠᱟᱱᱟ᱾ ᱢᱚᱛᱞᱚᱵ ᱚᱱᱟ ᱥᱟᱦᱟᱨ ᱨᱮᱭᱟᱜ ᱵᱷᱤᱲ ᱵᱷᱟᱲ ᱠᱷᱚᱱ ᱱᱚᱜᱼᱚ ᱱᱚᱝᱠᱟ ᱣᱮᱫᱟᱨ ᱨᱮ ᱦᱮᱡ ᱞᱮᱱᱠᱷᱟᱱ ᱛᱤᱱᱟᱹᱜ ᱢᱚᱡᱽ ᱟᱹᱭᱠᱟᱹᱜᱼᱟ ᱥᱮ᱾ ᱮᱱᱟᱱ ᱱᱚᱝᱠᱟ ᱛᱮᱞᱤᱧ ᱪᱟᱞᱟᱜ ᱠᱟᱱ ᱛᱟᱦᱮᱱᱟ, ᱚᱸᱰᱮ ᱫᱚ ᱵᱷᱤᱰᱤᱭᱳ ᱵᱟᱹᱧ ᱵᱮᱱᱟᱣ ᱞᱮᱫᱟ ᱥᱮ, ᱩᱱ ᱥᱚᱢᱚᱭ ᱫᱚ ᱥᱟᱯᱷᱟ ᱧᱚᱜ ᱜᱮ ᱛᱟᱦᱮᱸ ᱠᱟᱱᱟ᱾ ᱱᱤᱛᱚᱜ ᱫᱚ ᱱᱚᱜᱼᱚᱭ ᱯᱩᱨᱟᱹ ᱟᱨ ᱯᱩᱨᱟᱹ ᱥᱮ ᱯᱩᱫᱩᱨ ᱯᱩᱫᱩᱨ ᱫᱟᱜ ᱦᱚᱸ ᱧᱩᱨᱩᱜ ᱠᱟᱱᱟ, ᱯᱩᱨᱟᱹ ᱩᱵ ᱢᱟ ᱞᱚᱦᱚᱫ ᱪᱟᱵᱟᱣ ᱠᱟᱱᱟ ᱚᱱᱠᱟ ᱛᱮᱜᱮ᱾ ᱟᱨ ᱱᱩᱠᱩ ᱱᱩᱠᱩ ᱜᱷᱚᱲᱟ ᱛᱮᱜᱮ ᱟᱹᱭᱩᱵ ᱵᱮᱞᱟ ᱜᱤᱫᱽᱨᱟᱹ ᱠᱚᱠᱚ ᱫᱮᱡ ᱵᱟᱲᱟ ᱦᱚᱪᱚ ᱠᱚᱣᱟ ᱱᱩᱠᱩ ᱱᱚᱛᱮ ᱜᱷᱚᱲᱟ᱾ ᱵᱟᱹᱵᱩ ᱦᱚᱸ ᱚᱱᱟ ᱥᱟᱫᱟ ᱣᱟᱞᱟ ᱜᱷᱚᱲᱟ ᱨᱤᱧ ᱫᱮᱡ ᱦᱚᱪᱚᱭᱮᱭᱟ ᱦᱮᱸ᱾ ᱟᱨ ᱱᱚᱜᱼᱚ ᱱᱚᱣᱟ ᱫᱚ ᱠᱟᱱᱟ ᱢᱚᱞ ᱨᱳᱰ ᱨᱮᱭᱟᱜ ᱵᱮᱠ ᱥᱟᱭᱤᱰ, ᱱᱚᱛᱮ ᱯᱩᱨᱟᱹ ᱱᱚᱣᱟ ᱠᱚᱨᱮ ᱫᱚᱠᱟᱱ ᱠᱚ ᱢᱮᱱᱟᱜᱼᱟ᱾ ᱟᱨ ᱯᱩᱨᱟᱹ ᱟᱹᱭᱩᱵ ᱵᱮᱞᱟ ᱱᱚᱛᱮ ᱵᱷᱤᱲᱚᱜᱼᱟ, ᱱᱤᱛᱚᱜ ᱫᱚ ᱥᱮᱛᱟᱜ ᱤᱭᱟᱹᱛᱮ ᱯᱩᱨᱟᱹ ᱠᱷᱟᱹᱞᱤ ᱜᱮ᱾ ᱟᱨ ᱱᱚᱣᱟ ᱠᱚᱨᱮ ᱜᱮ ᱦᱳᱴᱮᱞ ᱠᱚᱦᱚᱸ ᱦᱮᱱᱟᱜᱼᱟ ᱟᱭᱢᱟ ᱰᱷᱮᱨ᱾ ᱜᱤᱫᱽᱨᱟᱹ ᱠᱚ ᱥᱠᱩᱞ ᱠᱚᱠᱚ ᱪᱟᱞᱟᱜ ᱠᱟᱱᱟ ᱱᱤᱛᱚᱜ ᱫᱚ᱾ ᱟᱨ ᱱᱚᱛᱮ ᱜᱮᱛᱚ ᱚᱲᱟᱜ ᱠᱚ ᱦᱮᱱᱟᱜ ᱛᱮ ᱱᱤᱛᱚᱜ ᱫᱚ ᱩᱱᱟᱹᱜ ᱠᱩᱦᱟᱥᱟ ᱵᱟᱝ ᱧᱮᱞᱚᱜ ᱠᱟᱱᱟ ᱥᱮ, ᱚᱲᱟᱜ ᱤᱭᱟᱹᱛᱮ᱾ ᱟᱨ ᱛᱤᱦᱤᱧᱟᱜ ᱦᱳᱴᱮᱞ ᱫᱚ ᱟᱹᱰᱤ ᱞᱟᱛᱟᱨ ᱥᱮᱫ ᱨᱮ ᱦᱮᱱᱟᱜ ᱛᱟᱞᱮᱭᱟ, ᱛᱚ ᱚᱱᱛᱮ ᱜᱮᱞᱤᱧ ᱪᱟᱞᱟᱜ ᱠᱟᱱᱟ ᱱᱚᱜᱼᱚᱭ ᱱᱤᱛᱚᱜ᱾ ᱚᱱᱠᱟ ᱟᱹᱰᱤ ᱞᱟᱛᱟᱨ ᱥᱮᱫ ᱠᱚ ᱚᱲᱟᱜ ᱤᱫᱤ ᱠᱟᱱᱟ ᱦᱚᱲ᱾ ᱯᱩᱨᱟᱹ ᱵᱷᱤᱰᱤᱭᱳ ᱫᱚ ᱵᱟᱝ ᱵᱩᱡᱷᱟᱹᱜ ᱠᱟᱱᱟ ᱞᱟᱛᱟᱨ ᱨᱮ᱾ ᱚᱱᱟ ᱫᱟᱨᱟᱝ ᱨᱮ ᱯᱩᱨᱟᱹ᱾ ᱱᱚᱜᱼᱚᱭ ᱱᱚᱣᱟ ᱦᱳᱴᱮᱞ ᱠᱟᱱ ᱛᱟᱞᱮᱭᱟ, ᱥᱟᱢᱡᱟᱱᱟ, ᱥᱟᱢᱡᱟᱱᱟ᱾ ᱱᱟᱣᱟ ᱠᱚ ᱵᱮᱱᱟᱣ ᱠᱟᱫᱟ᱾ ᱱᱚᱝᱠᱟ ᱥᱮ ᱱᱚᱰᱮᱱᱟᱜ ᱦᱳᱴᱮᱞ ᱫᱚ ᱯᱩᱨᱟᱹ ᱮᱠᱫᱚᱢ ᱟᱹᱰᱤ ᱟᱹᱰᱤ ᱞᱟᱛᱟᱨ ᱦᱚᱸᱠᱚ ᱵᱮᱱᱟᱣ ᱠᱟᱜ ᱠᱟᱱᱟ ᱟᱨ ᱟᱹᱰᱤ ᱪᱮᱛᱟᱱ ᱪᱮᱛᱟᱱ ᱦᱚᱸ᱾ ᱟᱨ ᱯᱩᱨᱟᱹ ᱤᱭᱟᱹ ᱦᱩᱭᱩᱜ ᱠᱟᱱᱟ, ᱫᱮᱡᱚᱜ ᱦᱩᱭᱩᱜ ᱠᱟᱱᱟ, ᱯᱷᱮᱰᱚᱜ ᱦᱩᱭᱩᱜ ᱠᱟᱱᱟ ᱟᱹᱰᱤ᱾ ᱛᱚ ᱥᱮᱴᱮᱨ ᱱᱟᱞᱤᱧ ᱨᱩᱢ᱾ ᱱᱩᱠᱤᱱ ᱫᱤᱫᱤ ᱟᱨ ᱵᱟᱹᱵᱩ ᱠᱤᱱ ᱨᱮᱰᱤᱭᱮᱱᱟ᱾ ᱛᱚ ᱱᱩᱠᱤᱱ ᱵᱟᱹᱞᱤᱧ ᱤᱫᱤ ᱞᱮᱫ ᱠᱤᱱᱟ ᱛᱟᱦᱚᱞᱮ, ᱟᱫᱚᱞᱤᱧ ᱢᱮᱛᱟ ᱠᱤᱱᱟ, ᱢᱚᱡᱽ ᱜᱮ ᱟᱹᱭᱠᱟᱹᱜ ᱠᱟᱱᱟ ᱚᱱᱛᱮ ᱥᱮ, ᱟᱫᱚᱞᱤᱧ ᱢᱮᱛᱟ ᱠᱤᱱ ᱠᱟᱱᱟ ᱪᱚᱞᱚ᱾ ᱦᱮᱸ, ᱥᱤᱧ ᱢᱟᱱᱮ ᱛᱟᱦᱚᱞᱮ ᱨᱩᱢ ᱱᱚᱝᱠᱟ ᱛᱟᱦᱟᱥ ᱱᱟᱦᱟᱥ ᱜᱮᱭᱟ ᱯᱩᱨᱟᱹ᱾ ᱟᱨ ᱛᱚ ᱱᱚᱜᱼᱚᱭ ᱫᱤᱫᱤ ᱛᱟᱹᱠᱤᱱ ᱦᱚᱸ ᱱᱤᱛᱚᱜ ᱞᱤᱧ ᱟᱹᱜᱩ ᱟᱠᱟᱫ ᱠᱤᱱᱟ, ᱟᱨ ᱱᱤᱛᱚᱜ ᱠᱷᱟᱡ ᱜᱮ ᱵᱟᱹᱭ ᱵᱟᱹᱭ ᱛᱮ ᱵᱷᱤᱲ ᱮᱦᱚᱵᱚᱜ ᱠᱟᱱᱟ ᱱᱚᱜᱼᱚᱭ᱾ यहाँ पर ड्रोन नहीं उड़ा सकते। कहाँ पे नो ड्रोन जो नहीं था? ᱚ, ᱵᱟᱹᱵᱩ ᱫᱚ ᱯᱟᱲᱦᱟᱣ ᱧᱟᱢ ᱠᱮᱫᱟᱭ ᱚᱠᱟ ᱥᱮᱫ᱾ ᱟᱨ ᱵᱟᱹᱵᱩᱭ ᱢᱮᱱᱫᱟ, "ᱚᱠᱟ ᱫᱷᱩᱣᱟᱹ ᱩᱰᱩᱠᱚᱜ ᱠᱟᱱᱟ ᱢᱚᱪᱟ ᱠᱷᱚᱡ, ᱩᱰᱩᱠ ᱢᱮ᱾" ᱵᱟᱝ ᱩᱰᱩᱠᱚᱜ ᱠᱟᱱ ᱛᱟᱭᱟ᱾ ᱱᱤᱛᱚᱜ ᱫᱚ ᱛᱷᱚᱲᱟ ᱠᱩᱦᱟᱥᱟ ᱠᱚᱢ ᱧᱚᱜ ᱮᱱᱟ᱾ ᱮᱱᱟᱱ ᱫᱚ ᱟᱹᱞᱤᱧ ᱢᱚᱛᱚ ᱞᱤᱧ ᱦᱮᱡ ᱠᱟᱱ ᱛᱟᱦᱮᱸ ᱠᱟᱱᱟ ᱥᱮ, ᱥᱚᱢᱚᱭ ᱯᱩᱨᱟᱹ ᱩᱰᱩᱠᱚᱜ ᱠᱟᱱ ᱛᱟᱦᱮᱱᱟ᱾ ᱟᱨ ᱫᱤᱫᱤ ᱫᱚ ᱠᱷᱩᱜ ᱧᱟᱢ ᱠᱟᱫᱮᱭᱟ, ᱚᱱᱟᱛᱮ ᱥᱳᱭᱮᱴᱟᱨ ᱞᱮ ᱦᱚᱨᱚᱜ ᱦᱚᱪᱚ ᱠᱟᱫᱮᱭᱟ᱾ ᱨᱟᱵᱟᱝ ᱛᱮ ᱠᱷᱩᱜ ᱧᱟᱢ ᱠᱮᱫᱮᱭᱟ᱾ ᱤᱧ ᱜᱤᱫᱽᱨᱟᱹ ᱪᱮᱫ ᱠᱚ ᱵᱟᱵᱚᱞᱥ ᱠᱤᱱ ᱩᱲᱟᱹᱣ ᱛᱷᱟᱠᱟᱣ ᱠᱟᱱᱟ᱾ ᱣᱟᱣ, ᱱᱚᱜᱼᱚᱭ᱾ ᱟᱨ ᱦᱟᱱᱮ ᱦᱟᱸᱰᱮ ᱫᱚ ᱜᱤᱫᱽᱨᱟᱹ ᱪᱮᱫ ᱠᱟᱨᱟᱴᱷᱟ ᱠᱚ ᱪᱮᱫ ᱠᱟᱱᱟ? ᱦᱟᱱᱮ ᱦᱟᱸᱰᱮ ᱠᱟᱨᱟᱴᱷᱟ ᱠᱚ ᱪᱮᱫ ᱠᱟᱱᱟ ᱜᱤᱫᱽᱨᱟᱹ᱾ ᱱᱚᱛᱮ ᱥᱮ ᱥᱟᱢᱟᱱ ᱫᱚ ᱚᱱᱮ ᱚᱱᱠᱟ ᱰᱷᱚᱣᱟᱣ ᱠᱟᱛᱮ ᱠᱚ ᱤᱫᱤᱭᱟ, ᱠᱤᱭᱩᱸᱠᱤ ᱱᱚᱛᱮ ᱨᱤᱠᱥᱟ, ᱚᱴᱳ ᱪᱮᱫ ᱦᱚᱸ ᱵᱟᱝ ᱪᱟᱞᱟᱜᱼᱟ᱾ ᱛᱚ ᱡᱟᱦᱟᱸ ᱥᱮᱫ ᱜᱮ ᱥᱟᱢᱟᱱ ᱮᱢ ᱤᱫᱤᱭᱟ, ᱛᱚ ᱩᱱᱤ ᱦᱚᱲ ᱡᱮᱥᱮ ᱜᱩᱜᱩ ᱤᱫᱤᱭᱮ ᱠᱟᱱᱟ, ᱚᱱᱮ ᱚᱱᱠᱟ ᱠᱚ ᱜᱩᱜᱩ ᱤᱫᱤᱭᱟ᱾ ᱱᱚᱣᱟ ᱪᱚᱣᱨᱟᱥᱛᱟ ᱡᱚ ᱦᱮᱱᱟᱜᱼᱟ, ᱢᱚᱞ ᱨᱳᱰ, ᱚᱱᱟ ᱠᱚᱨᱮ ᱫᱚ ᱜᱟᱹᱰᱤ ᱦᱚᱸ ᱵᱟᱠᱚ ᱪᱟᱞᱟᱣ ᱦᱚᱪᱚᱣᱟᱜᱼᱟ᱾ ᱛᱚ ᱦᱟᱹᱱᱤ ᱦᱚᱲ ᱫᱚ ᱦᱟᱱᱮ ᱦᱟᱱᱛᱮ ᱨᱮ ᱦᱟᱱᱮ ᱵᱟᱭᱤᱠ ᱮ ᱴᱷᱮᱞᱟᱣ ᱤᱫᱤᱭᱮᱫ ᱠᱟᱱ ᱛᱟᱭᱟ᱾ ᱦᱟᱹᱱᱤ ᱦᱟᱱᱛᱮ ᱨᱮᱦᱚᱸ ᱦᱟᱱᱮ ᱵᱟᱭᱤᱠ ᱮ ᱴᱷᱮᱞᱟᱣ ᱤᱫᱤᱭᱮᱫ ᱠᱟᱱᱟᱭ ᱦᱟᱱᱮ᱾ देखो, नहीं डरती है, भगाओ के देखा तो नहीं उड़ेगी। ᱵᱟᱠᱚ ᱵᱚᱛᱚᱨᱚᱜ ᱠᱟᱱᱟ ᱱᱩᱠᱩ ᱯᱟᱨᱣᱟ᱾ ᱟᱨ ᱵᱟᱭ ᱞᱟᱜᱟᱭᱮᱫ ᱠᱚᱣᱟ, ᱫᱟᱭᱟ ᱟᱠᱚ ᱠᱟᱱᱟᱭ ᱵᱟᱹᱵᱩ ᱦᱚᱸ᱾ ᱜᱷᱚᱲᱟ ᱨᱟᱭᱤᱰ ᱮᱫ ᱛᱟᱞᱮ ᱱᱚᱰᱮ᱾ ᱦᱚᱞᱟ ᱠᱷᱚᱡ ᱢᱮᱱᱮᱫᱟᱹᱧ ᱫᱮᱡᱚᱜᱼᱟ᱾ ᱟᱫᱚ ᱛᱤᱦᱤᱧ ᱫᱚᱞᱮ ᱫᱮᱡ ᱦᱚᱪᱚᱭᱮᱫᱮᱭᱟ ᱥᱮᱛᱟᱜ ᱥᱮᱛᱟᱜ᱾ ᱵᱟᱹᱵᱩ, ᱮᱭ, ᱪᱚᱞᱚ ᱥᱟᱱᱩ, ᱜᱷᱩᱢᱟᱣ᱾ ᱚᱱᱠᱟ ᱟᱭᱢᱟ ᱰᱷᱮᱨ ᱜᱷᱚᱲᱟ ᱦᱮᱱᱟᱜ ᱠᱚᱣᱟ ᱚᱸᱰᱮ, ᱜᱷᱚᱲᱟ ᱨᱟᱭᱤᱰ ᱫᱟᱲᱮᱭᱟᱜᱼᱟ᱾ ᱤᱧ ᱢᱮᱱᱮᱫ ᱛᱟᱦᱮᱸ ᱥᱮ ᱟᱹᱭᱩᱵ ᱵᱮᱞᱟ ᱠᱷᱚᱡ ᱠᱚ ᱫᱮᱡ ᱦᱚᱪᱚ ᱠᱚᱣᱟ, ᱢᱮᱱᱠᱷᱟᱱ ᱦᱳᱭ ᱥᱮᱛᱟᱜ ᱠᱷᱚᱡ ᱠᱚ ᱫᱮᱡ ᱦᱚᱪᱚᱭᱮᱫ ᱠᱚᱣᱟ᱾ ᱟᱨ ᱱᱤᱛᱚᱜ ᱫᱚ ᱱᱟᱥᱛᱟ ᱵᱟᱲᱟᱭᱮᱱᱟᱞᱮ ᱟᱨ ᱱᱚᱰᱮ ᱪᱳᱨᱟᱥᱛᱟ ᱨᱮᱜᱮ ᱞᱮ ᱫᱩᱲᱩᱵ ᱠᱟᱱᱟ ᱦᱟᱸᱰᱮ᱾ ᱵᱚᱦᱩᱛ ᱥᱯᱤᱰ ᱛᱷᱟ, ᱵᱟᱹᱵᱩ ᱫᱚ ᱟᱨ ᱢᱤᱫ ᱫᱷᱟᱣ ᱦᱟᱹᱱᱤ ᱦᱟᱹᱱᱤ ᱠᱟᱱ ᱜᱷᱚᱲᱟ ᱛᱮ ᱜᱷᱚᱲᱟ ᱨᱟᱭᱤᱰ ᱠᱮᱫ ᱛᱟᱞᱮᱭᱟ ᱦᱟᱹᱱᱤ᱾ ᱵᱚᱦᱩᱛ ᱥᱯᱤᱰ ᱢᱮ ᱵᱷᱟᱜᱟᱭᱟ ᱱᱟ? ᱦᱟᱸ, ᱟᱹᱰᱤ ᱥᱯᱤᱰ ᱨᱮ ᱵᱷᱟᱜᱟᱣ ᱠᱮᱫᱮᱭᱟᱭ ᱵᱟᱹᱵᱩ᱾ मजा आ गया क्या? इधर देख के बोलो। फुल मजा। कैसे लग रहा है यहाँ पे, बता तो। अच्छा। ᱛᱚᱢ ᱨᱮᱭᱟᱲ ᱠᱟᱱᱟ, ᱫᱩᱲᱩᱵ ᱠᱚᱜ ᱠᱟᱱ ᱠᱷᱟᱡ ᱢᱟ ᱨᱮᱭᱟᱲ ᱠᱟᱱᱟ᱾ मम्मी, वो वहाँ पर मिल रहा है। कहाँ पर? वहाँ पर मिल रहा है। ओ, यही जा। ए पापा, वो वाला खरीद दे। ᱟᱵᱠᱟᱨᱤ, ᱵᱟᱹᱵᱩ ᱦᱚᱸ ᱱᱚᱜᱼᱚᱭ ᱦᱟᱛᱟᱣᱮᱫ ᱠᱟᱱ ᱛᱟᱞᱮᱭᱟ, ᱚᱠᱟ ᱞᱮᱠᱟ ᱤᱭᱟᱹᱜᱼᱟ ᱦᱟᱱᱮ᱾ ᱦᱟᱱᱮ ᱚᱱᱠᱟ ᱤᱭᱟᱹᱜᱼᱟ ᱦᱟᱱᱮ᱾ ᱦᱮᱸ ᱢᱟ, ᱚᱱᱟᱴᱟᱜ ᱜᱮ ᱦᱟᱛᱟᱣ ᱢᱮ᱾ अच्छा, ये बड़ा वाला है। चल, करो तो बेटा। कैसे फैलता है, इसको बता दीजिए। अरे, हाथ से नहीं फैलते हैं। ᱵᱤᱴᱩᱭ ᱯᱷᱳᱱᱮᱫ ᱠᱟᱱᱟ, ᱚᱠᱟ ᱥᱮᱫ ᱨᱮ? ᱦᱟᱹᱱᱤ ᱦᱟᱸᱜ ᱵᱤᱴᱩ ᱧᱮᱞ ᱧᱟᱢ ᱠᱮᱫᱮᱭᱟᱹᱧ᱾ कहाँ रे तुम्हारा नहीं हो रहा? ᱩᱱᱤᱭᱟᱜ ᱵᱟᱝ ᱦᱩᱭᱩᱜ ᱠᱟᱱ ᱛᱟᱭᱟ᱾ ᱦᱮᱸ, ᱵᱟ, ᱵᱟᱹᱵᱩ᱾